ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱱᱤᱛᱚᱜ ᱫᱚ ᱵᱟᱡᱟᱜ ᱠᱟᱱᱟ 8:30᱾ ᱮᱠᱪᱩᱭᱮᱞᱤ ᱤᱧ ᱫᱚ ᱠᱟᱹᱴᱤᱡ ᱪᱩᱞᱩᱝ ᱰᱮᱨᱤ ᱠᱟᱹᱱᱟᱹᱧ ᱛᱮᱦᱮᱧ ᱫᱚ᱾ ᱪᱮᱫᱠᱟ ᱪᱚᱝ ᱦᱚᱲᱢᱚ ᱠᱚ ᱵᱮᱥ ᱵᱟᱝ ᱵᱩᱡᱷᱟᱹᱣ ᱞᱮᱫ ᱤᱧ ᱛᱚ 8ᱴᱟ ᱫᱷᱟᱹᱵᱤᱡ ᱡᱟᱹᱯᱤᱫ ᱞᱮᱫ ᱤᱧ᱾ ᱟᱨ ᱥᱚᱦᱟᱜᱤ ᱫᱚ ᱚᱞᱨᱮᱰᱤ ᱵᱮᱨᱮᱫ ᱦᱩᱭ ᱟᱠᱟᱱᱟᱭ᱾ ᱩᱱᱤ ᱫᱚ ᱵᱳᱫᱷᱚᱭ ᱮᱢᱛᱤ 6ᱴᱟ 6:30ᱴᱟ ᱠᱚᱨᱮ ᱥᱮᱱ ᱵᱮᱨᱮᱫ ᱟᱠᱟᱱᱟᱭ᱾ ᱵᱮᱨᱮᱫ ᱠᱟᱛᱮ ᱩᱱᱤ ᱫᱚ ᱪᱮᱫ ᱠᱚᱪᱚᱝ ᱪᱤᱠᱟᱹᱭᱮᱫᱼᱟ, ᱠᱷᱟᱲᱠᱩᱲ ᱠᱷᱟᱲᱠᱩᱲ ᱠᱤᱪᱮᱱ ᱨᱮᱜᱮ ᱟᱸᱡᱚᱢᱚᱜ ᱠᱟᱱᱟ᱾ ᱛᱚ ᱟᱫᱚ ᱵᱟᱝ ᱪᱟᱞᱟᱣ ᱟᱠᱟᱱᱟᱹᱧ᱾ ᱛᱚ ᱱᱤᱛᱚᱜ ᱪᱟᱞᱟᱣ ᱞᱟᱹᱜᱤᱫ ᱱᱟᱦᱟᱜ ᱩᱱᱤ ᱪᱮᱫ ᱠᱚᱪᱚᱝ ᱦᱮᱱᱟᱝ ᱠᱷᱚᱱ ᱚᱱᱮ ᱯᱩᱨᱟᱹ ᱥᱮᱛᱟᱜ ᱠᱷᱚᱱ ᱜᱮ ᱥᱟᱯᱷᱟ ᱵᱟᱲᱟᱭᱮᱫᱼᱟ ᱵᱳᱫᱷᱚᱭ᱾ ᱟᱨ ᱤᱧ ᱫᱚ ᱵᱮᱥ ᱵᱟᱝ ᱵᱩᱡᱷᱟᱹᱣᱮᱫ ᱛᱟᱦᱮᱱ ᱛᱚ ᱡᱟᱹᱯᱤᱫ ᱞᱤᱧ ᱠᱟᱹᱴᱤᱡ ᱪᱩᱞᱩᱝ᱾ ᱩᱱᱤ ᱦᱚᱸ ᱦᱚᱦᱚᱣᱟᱹᱧ ᱠᱟᱱᱟ ᱦᱮᱱᱟᱝ ᱠᱷᱚᱱ ᱡᱮ, "ᱵᱮᱨᱮᱫ ᱢᱮ, ᱵᱮᱨᱮᱫ ᱢᱮ᱾" ᱠᱟᱹᱴᱤᱡ ᱪᱩᱞᱩᱝ ᱠᱟᱹᱢᱤ ᱠᱚ ᱞᱟᱸᱜᱟ ᱛᱟᱦᱮᱱ ᱠᱟᱹᱱᱟᱹᱧ ᱛᱚ᱾ ᱟᱨ ᱪᱚᱞᱚ, ᱩᱱᱤ ᱴᱷᱮᱱ ᱜᱮ ᱪᱟᱞᱟᱣ ᱠᱟᱛᱮ ᱨᱚᱯᱚᱲᱟᱵᱚᱱ, ᱟᱫᱚ ᱵᱟᱵᱚᱱ ᱵᱤᱞᱚᱢᱟᱵᱚᱱ᱾ ᱦᱮᱞᱳ᱾ ᱮᱛᱚᱦᱚᱵ ᱠᱮᱢ? ᱡᱚᱦᱟᱨ ᱥᱟᱱᱟᱢ ᱠᱚᱜᱮ᱾ ᱟᱨ ᱤᱧ ᱥᱮᱛᱟᱜ ᱥᱮᱛᱟᱜ ᱯᱩᱨᱟᱹ ᱱᱤᱛᱚᱜ ᱵᱨᱮᱠᱯᱷᱟᱥᱴ ᱵᱮᱱᱟᱣ ᱪᱷᱩᱴᱟᱹᱣ ᱠᱟᱹᱱᱟᱹᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱤᱞᱤ ᱚᱞᱨᱮᱰᱤ ᱯᱚᱥᱟᱜ ᱠᱟᱛᱮ ᱜᱮ ᱫᱚᱦᱚ ᱠᱟᱹᱧ᱾ ᱛᱚ ᱱᱚᱣᱟ ᱵᱤᱞᱤ ᱠᱚ ᱱᱚᱣᱟ ᱥᱟᱥᱟᱝᱟᱜ ᱫᱚ ᱨᱟᱠᱟᱵᱟᱹᱧ ᱦᱟᱸᱜ, ᱮᱠᱷᱮᱱ ᱱᱚᱣᱟ ᱡᱮᱴᱟ ᱦᱳᱣᱟᱭᱤᱴ ᱵᱟᱞᱟ ᱛᱟᱦᱮᱱᱟ, ᱯᱩᱸᱰ ᱵᱟᱞᱟ, ᱚᱱᱟᱜᱮ ᱡᱚᱢᱟᱞᱤᱧ ᱱᱟ ᱵᱷᱟᱡᱟ ᱠᱟᱛᱮ᱾ ᱛᱚ ᱚᱱᱟ ᱞᱟᱹᱜᱤᱫ ᱯᱮᱸᱭᱟᱡᱽ ᱟᱨ ᱴᱚᱢᱮᱴᱳ ᱠᱚ ᱱᱤᱛᱚᱜ ᱜᱮᱫ ᱦᱩᱭᱩᱜ ᱠᱟᱱᱟ᱾ ᱟᱨ ᱡᱷᱚᱛᱚ ᱪᱮᱫ ᱞᱮᱠᱟ ᱢᱮᱱᱟᱜ ᱯᱮᱭᱟ? ᱛᱮᱦᱮᱧᱟᱜ ᱣᱮᱫᱟᱨ ᱢᱚᱴᱟᱢᱩᱴᱤ ᱵᱮᱥ ᱜᱮᱭᱟ᱾ ᱟᱨ ᱛᱮᱦᱮᱧ ᱟᱹᱞᱤᱧ ᱵᱟᱱᱟ ᱦᱚᱲ ᱴᱷᱚᱠᱚ, ᱮᱢᱚᱱ ᱴᱷᱚᱠᱚ ᱵᱟᱱᱟ ᱦᱚᱲ ᱡᱮ ᱵᱟᱨ ᱫᱤᱱ ᱜᱟᱱ ᱮᱛᱚ ᱞᱟᱸᱜᱟ ᱛᱟᱦᱮᱸ ᱞᱮᱱᱟᱞᱤᱧ᱾ ᱟᱨ ᱟᱯᱮ ᱥᱟᱞᱟᱜ ᱥᱮᱭᱟᱨ ᱞᱮᱫ ᱯᱮᱭᱟᱞᱤᱧ ᱡᱮ ᱞᱟᱸᱜᱟᱜ ᱠᱟᱱᱟᱞᱤᱧ ᱮᱠᱥᱟᱨᱥᱟᱭᱤᱡᱽ ᱠᱚ ᱠᱚᱨᱟ ᱠᱚᱨᱟ ᱛᱮ᱾ ᱛᱚ ᱛᱮᱦᱮᱧ ᱫᱚ ᱥᱠᱤᱯ ᱜᱮᱭᱟᱞᱤᱧ, ᱵᱟᱹᱞᱤᱧ ᱥᱮᱱ ᱫᱟᱲᱮ ᱞᱮᱱᱟ, ᱢᱟᱱᱮ ᱵᱮᱰ ᱠᱷᱚᱱ ᱵᱮᱨᱮᱫ ᱜᱮ ᱯᱷᱟᱥᱴ ᱟᱣᱟᱨ ᱥᱠᱤᱯ ᱟᱠᱟᱫ ᱞᱤᱧ᱾ ᱦᱳᱭ᱾ ᱢᱩᱰ ᱞᱮᱠᱷᱟᱱ ᱢᱩᱰ ᱞᱮᱠᱷᱟᱱ ᱛᱟᱨᱟᱥᱤᱧ ᱦᱚᱸ ᱠᱷᱩᱞᱟᱹ ᱛᱟᱦᱮᱱ ᱜᱮᱭᱟ, ᱛᱚ ᱢᱩᱰ ᱞᱮᱠᱷᱟᱱ ᱛᱟᱨᱟᱥᱤᱧ ᱥᱮᱱᱚᱜ ᱟᱹᱞᱤᱧ ᱦᱟᱸᱜ᱾ ᱛᱚ ᱤᱧ ᱯᱩᱨᱟᱹ ᱡᱳᱥ ᱨᱮ ᱢᱮᱱᱟᱹᱧ ᱛᱮᱦᱮᱧ, ᱠᱟᱨᱚᱱ ᱯᱩᱨᱟᱹ ᱯᱷᱩᱞ ᱮᱱᱟᱨᱡᱤ ᱤᱧ ᱴᱷᱮᱱ ᱢᱮᱱᱟᱜᱼᱟ᱾ ᱵᱟᱝᱠᱷᱟᱱ ᱡᱤᱢ ᱨᱮ ᱥᱮᱱ ᱯᱚᱨᱮ ᱮᱱᱟᱨᱡᱤ ᱡᱚᱛᱚ ᱢᱟᱱᱮ ᱪᱟᱞᱟᱜ ᱜᱮᱭᱟ, ᱵᱟᱝ ᱛᱟᱦᱮᱱ ᱜᱮᱭᱟ᱾ ᱛᱚ ᱯᱷᱚᱴᱟᱯᱷᱚᱴ ᱦᱳᱭ, ᱤᱧ ᱦᱚᱸ ᱵᱮᱥ ᱵᱟᱝ ᱵᱩᱡᱷᱟᱹᱜ ᱠᱟᱱᱟ᱾ ᱱᱩᱭ ᱦᱚᱸ ᱮᱠᱪᱩᱭᱮᱞᱤ ᱤᱧ ᱥᱮᱛᱟᱜ ᱵᱮᱲᱟ ᱵᱮᱨᱮᱫ ᱞᱮᱱᱟᱹᱧ, ᱟᱫᱚ ᱢᱮᱛᱟ ᱠᱮᱫᱮᱧ, "ᱪᱚᱞᱚ, ᱤᱧ ᱢᱟ ᱵᱮᱥ ᱵᱟᱝ ᱵᱩᱡᱷᱟᱹᱣ ᱤᱧ, ᱠᱤᱱᱛᱩ ᱤᱧ ᱫᱚ ᱵᱟᱝ ᱣᱟᱨᱠᱟᱣᱩᱴ ᱟᱹᱧ, ᱟᱢ ᱜᱮ ᱣᱟᱨᱠᱟᱣᱩᱴ ᱛᱟᱞᱟᱝ ᱢᱮ, ᱟᱨ ᱤᱧ ᱫᱚ ᱠᱷᱟᱹᱞᱤ ᱜᱚᱲᱚ ᱟᱢᱤᱧ, ᱤᱫᱤ ᱛᱚᱨᱟ ᱢᱤᱧ᱾" ᱟᱫᱚ ᱩᱱᱤ ᱞᱟᱹᱭᱟᱭ, "ᱢᱚᱠᱟ ᱢᱤᱞᱟ ᱦᱮ ᱢᱤᱫ ᱫᱤᱱ ᱡᱟᱹᱯᱤᱫ ᱞᱟᱜᱟᱜ, ᱢᱟᱱᱮ ᱡᱟᱹᱯᱤᱫ ᱞᱟᱹᱜᱤᱫ, ᱚᱠᱚᱭ ᱵᱟᱹᱜᱤᱭᱟᱭ? ᱤᱧ ᱥᱟᱞᱟᱜ ᱡᱟᱹᱯᱤᱫ 4ᱴᱟ ᱠᱷᱚᱱ 6ᱴᱟ 7ᱴᱟ ᱫᱷᱟᱹᱵᱤᱡ ᱡᱟᱹᱯᱤᱫ ᱟᱠᱟᱫ᱾" ᱧᱮᱞ ᱠᱟᱱᱟ ᱯᱮ, ᱥᱳᱱᱟ ᱡᱚᱢᱟᱜ ᱨᱮᱰᱤ, ᱵᱨᱮᱠᱯᱷᱟᱥᱴ ᱱᱚ᱾ ᱦᱟᱯᱮ ᱤᱧ ᱦᱩᱛᱩᱢ ᱢᱮ᱾ ᱮᱠᱷᱚᱱᱳ ᱵᱟᱝ ᱦᱩᱛᱩᱢ ᱟᱠᱟᱱᱟ? ᱦᱮᱸ, ᱱᱩᱭ ᱡᱚᱱᱫᱟ ᱧᱮᱞᱮ ᱯᱮ, ᱱᱤᱛᱚᱜ ᱵᱟᱡᱟᱜ ᱠᱟᱱᱟ 9ᱴᱟ, ᱮᱠᱷᱚᱱᱳ ᱯᱚᱨᱡᱚᱱᱛᱚ ᱵᱟᱭ ᱦᱩᱛᱩᱢ ᱟᱠᱟᱱᱟ᱾ ᱟᱨ ᱟᱯᱮ ᱥᱟᱞᱟᱜ ᱚᱱᱠᱟ ᱛᱮᱜᱮ ᱜᱩᱰ ᱢᱚᱨᱱᱤᱝ ᱞᱟᱹᱭ ᱦᱩᱭ ᱠᱮᱜᱼᱟ᱾ ᱜᱩᱰ ᱢᱚᱨᱱᱤᱝ ᱞᱟᱹᱭ ᱦᱩᱛᱩᱢ ᱫᱚᱨᱠᱟᱨ᱾ ᱛᱚ ᱱᱚᱜᱼᱚᱭ ᱱᱚᱰᱮ ᱫᱚᱦᱚ ᱦᱚᱴᱚ ᱠᱮᱜ ᱤᱧ ᱟᱡᱟᱜ ᱡᱚᱢᱟᱜ᱾ ᱵᱤᱱᱟ ᱦᱩᱛᱩᱢ ᱛᱮ ᱪᱤᱠᱟᱹᱛᱮ ᱟᱢ ᱜᱩᱰ ᱢᱚᱨᱱᱤᱝ ᱞᱟᱹᱭ ᱠᱮᱫ ᱠᱚᱣᱟᱢ, ᱚᱱᱟ ᱞᱟᱹᱭ ᱢᱮ᱾ ᱦᱩᱛᱩᱢ ᱠᱟᱛᱮ ᱞᱟᱹᱭ ᱜᱮᱭᱟ ᱠᱚ ᱥᱟᱹᱜᱩᱱ ᱥᱮᱛᱟᱜ ᱥᱮ? ᱠᱟᱹᱴᱤᱡ ᱥᱮᱵᱟ ᱠᱚᱨᱟᱣ ᱞᱟᱹᱜᱤᱫ, ᱟᱢ ᱞᱟᱹᱜᱤᱫ᱾ ᱛᱤᱥ ᱦᱚᱸ ᱵᱟᱝ ᱠᱚᱨᱟᱣ ᱜᱮᱭᱟᱢ? ᱚᱱᱠᱟ ᱫᱚ ᱟᱞᱚᱢ ᱞᱟᱹᱭᱟ᱾ ᱦᱚᱞᱟ ᱢᱮᱛᱟ ᱞᱮᱫᱮ, ᱠᱟᱹᱴᱤᱡ ᱪᱩᱞᱩᱝ ᱞᱟᱸᱜᱟ ᱵᱩᱡᱷᱟᱹᱣᱮᱫ ᱤᱧ᱾ ᱟᱡ ᱛᱮᱜᱮ ᱞᱟᱹᱭ ᱞᱮᱫ ᱛᱮ, "ᱢᱟᱹᱞᱤᱥ ᱢᱮ, ᱢᱟᱹᱞᱤᱥ ᱥᱮ ᱯᱷᱟᱹᱞᱤᱥ?" ᱤᱧ ᱡᱚᱠᱷᱚᱱ ᱞᱟᱹᱭ ᱞᱤᱧ, ᱚᱱᱟ ᱴᱟᱭᱤᱢ ᱨᱮ ᱢᱟᱹᱞᱤᱥ ᱦᱟᱛᱟᱣ ᱥᱮ ᱤᱧ ᱢᱟᱱᱮ ᱛᱤᱱᱟᱹᱜ 7ᱴᱟ 8ᱴᱟ ᱥᱚᱢᱚᱭ ᱞᱟᱹᱭ ᱠᱮᱜ ᱡᱮ ᱟᱢ ᱞᱟᱸᱜᱟ ᱵᱩᱡᱷᱟᱹᱣᱮᱫ ᱟᱢ, ᱛᱟᱦᱞᱮ ᱢᱟᱹᱞᱤᱥᱮᱫ ᱢᱮ᱾ ᱚᱱᱟ ᱴᱟᱭᱤᱢ ᱨᱮᱫᱚ ᱢᱟᱹᱞᱤᱥ ᱵᱟᱭ ᱦᱟᱛᱟᱣ ᱞᱮᱜᱼᱟ᱾ ᱟᱨ ᱩᱱᱤ ᱪᱮᱫ ᱞᱟᱹᱭ ᱠᱮᱜᱼᱟᱭ? ᱞᱟᱹᱭ ᱠᱮᱜᱼᱟᱭ ᱡᱮ ᱟᱹᱭᱩᱵ ᱵᱮᱲᱟ ᱡᱟᱹᱯᱤᱫ ᱞᱟᱦᱟᱨᱮ ᱢᱟᱹᱞᱤᱥᱟᱹᱧ ᱢᱮ᱾ ᱛᱚ ᱡᱚᱠᱷᱚᱱ ᱡᱚᱢ ᱵᱟᱲᱟ ᱦᱩᱭ ᱠᱮᱜᱼᱟ ᱞᱤᱧ, ᱟᱯᱮ ᱥᱟᱞᱟᱜ ᱜᱩᱰ ᱱᱟᱭᱤᱴ ᱞᱟᱹᱭ ᱦᱩᱭ ᱠᱮᱜᱼᱟ ᱞᱤᱧ, ᱛᱟᱨᱯᱚᱨᱮ ᱟᱨᱚ ᱠᱤ ᱩᱭᱦᱟᱹᱨ ᱟᱠᱟᱫᱟᱹᱧ, ᱛᱟᱨᱯᱚᱨᱮ ᱢᱟ ᱡᱟᱹᱯᱤᱫ ᱞᱟᱹᱜᱤᱫ ᱵᱮᱥᱛᱚ ᱛᱟᱦᱮᱸ ᱞᱮᱱᱟᱹᱧ᱾ ᱛᱟᱨᱯᱚᱨ ᱛᱤᱨᱮ ᱡᱟᱹᱯᱤᱫ ᱜᱚᱫ ᱟᱠᱟᱫᱟᱹᱧ ᱟᱨ ᱢᱟᱱᱮ ᱩᱭᱦᱟᱹᱨ ᱵᱟᱝ ᱩᱭᱦᱟᱹᱨ ᱟᱠᱟᱫᱟᱹᱧ᱾ अच्छा लग रहा है खाना? खाना अच्छा है? अच्छा नहीं लगेगा तो भी बोलो, हाँ, हाँ, अच्छा है। ᱥᱳᱱᱟ ᱢᱟ ᱮᱢ ᱦᱚᱴᱚ ᱠᱮᱫᱮᱭᱟᱹᱧ ᱟᱨ ᱱᱚᱣᱟ ᱫᱚ ᱤᱧ ᱞᱟᱹᱜᱤᱫ ᱫᱚᱦᱚᱭᱮᱫ ᱟᱹᱧ, ᱥᱳᱱᱟ ᱪᱟᱞᱟᱜ ᱯᱚᱨᱮ ᱡᱚᱢᱟᱹᱧ ᱦᱟᱸᱜ᱾ ᱟᱨ ᱱᱤᱛᱚᱜ ᱱᱚᱣᱟ ᱠᱞᱤᱱ ᱠᱟᱛᱮ ᱛᱟᱨᱯᱚᱨ ᱟᱨ ᱢᱤᱫ ᱡᱟᱭᱜᱟ ᱪᱚᱸᱫᱟ ᱦᱩᱭᱩᱜᱼᱟ ᱛᱤᱠᱤᱱ ᱨᱮᱱᱟᱜ ᱞᱟᱹᱜᱤᱫ᱾ ᱱᱤᱛᱚᱜ ᱥᱮᱱᱚᱜ ᱠᱟᱱᱟᱭ ᱠᱟᱹᱢᱤ, ᱛᱤᱨᱮ ᱯᱨᱮᱥᱟᱨ ᱛᱮ ᱥᱟᱵ ᱠᱟᱛᱮ᱾ ᱟᱨ ᱤᱧ ᱦᱚᱸ ᱥᱮᱱᱚᱜ ᱠᱟᱹᱱᱟᱹᱧ, ᱤᱧ ᱫᱚ ᱱᱚᱣᱟ ᱰᱟᱥᱴᱵᱤᱱ ᱜᱤᱰᱤ ᱥᱮᱱᱚᱜ ᱠᱟᱹᱱᱟᱹᱧ, ᱟᱨ ᱦᱟᱹᱱᱤ ᱫᱚ ᱥᱮᱱᱚᱜ ᱠᱟᱱᱟᱭ ᱥᱟᱭᱠᱮᱞ ᱨᱮ ᱯᱟᱢᱯ ᱮᱢ᱾ ᱦᱮᱸ? ᱫᱚᱢᱮ ᱜᱮ ᱛᱤᱡᱩ ᱛᱟᱦᱮᱸ ᱞᱮᱱᱟ, ᱚᱠᱚᱭ ᱡᱚᱢᱟ? ᱤᱧ ᱦᱤᱨᱠᱟᱹ ᱜᱮ ᱧᱮᱞ ᱠᱤᱧ᱾ ᱴᱷᱤᱠ ᱜᱮᱭᱟ᱾ ᱛᱮᱦᱮᱧ ᱠᱤᱨᱤᱧ ᱟᱞᱟᱝ᱾ ᱦᱳᱭ᱾ ᱛᱮᱦᱮᱧ ᱜᱮ ᱪᱟᱞᱟᱜ ᱟᱞᱟᱝ᱾ ᱦᱳᱭ, ᱛᱮᱦᱮᱧ ᱜᱮ ᱪᱟᱞᱟᱣ ᱦᱩᱭᱩᱜ ᱛᱟᱞᱟᱝ᱾ ᱵᱮᱠᱟᱨ ᱡᱟᱹᱯᱤᱫ ᱞᱮᱜᱼᱟ ᱞᱟᱝ, ᱪᱟᱞᱟᱣ ᱠᱚᱜᱼᱟ ᱞᱟᱝ ᱢᱟᱨᱠᱮᱴᱤᱝ᱾ ᱵᱟᱥ, ᱮᱠᱫᱤᱱ ᱨᱮᱥᱴ ᱦᱟᱛᱮ, ᱚᱱᱟ ᱨᱮᱦᱚᱸ ᱥᱮᱛᱟᱜ ᱥᱮᱛᱟᱜ ᱪᱟᱞᱟᱜ ᱤᱧ ᱢᱟᱨᱠᱮᱴᱤᱝ, ᱵᱟᱝ? ᱮᱠ ᱫᱤᱱ᱾ ᱚᱱᱟ ᱫᱚ ᱱᱚᱝᱠᱟ ᱵᱷᱟᱵᱮ ᱦᱟᱛᱟᱣ ᱢᱮ ᱡᱮ ᱠᱟᱸᱫᱷᱮ ᱦᱟᱛᱟᱣ ᱜᱮᱭᱟ ᱠᱚ ᱥᱮ ᱵᱟᱨ ᱥᱟᱭᱤᱰ ᱨᱮ ᱜᱤᱫᱽᱨᱟᱹ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ, ᱪᱟᱞᱟᱜ ᱢᱮ᱾ ᱠᱚᱞ ᱢᱮ, ᱢᱳᱵᱟᱭᱤᱞ ᱥᱟᱵ ᱠᱮᱢ ᱛᱚ? ᱥᱳᱱᱟ ᱫᱚ ᱡᱚᱢ ᱵᱟᱲᱟ ᱠᱟᱛᱮ ᱠᱟᱹᱢᱤ ᱛᱮ ᱥᱮᱱ ᱦᱩᱭᱱᱟ, ᱧᱮᱞ ᱠᱮᱫᱮᱭᱟ ᱯᱮ᱾ ᱟᱨ ᱤᱧ ᱦᱚᱸ ᱞᱚᱜᱚᱱ ᱞᱚᱜᱚᱱ ᱡᱚᱢ ᱵᱟᱲᱟ ᱠᱟᱛᱮ ᱱᱤᱛᱚᱜ ᱩᱢ ᱯᱷᱟᱨᱪᱟ ᱠᱟᱛᱮ ᱪᱷᱟᱫᱽ ᱨᱮ ᱦᱮᱡ ᱠᱟᱹᱱᱟᱹᱧ ᱞᱩᱜᱽᱲᱤ ᱛᱟᱥᱮ ᱞᱟᱹᱜᱤᱫ᱾ ᱟᱨ ᱮᱛᱚ ᱡᱳᱨ ᱥᱤᱛᱩᱝ ᱟᱠᱟᱭ ᱥᱮ ᱯᱩᱨᱟᱹ ᱢᱟᱱᱮ ᱢᱮᱫ ᱵᱟᱝ ᱠᱷᱩᱞᱟᱹᱣ ᱫᱟᱲᱮᱭᱟᱜ ᱠᱟᱹᱱᱟᱹᱧ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱣᱮᱫᱟᱨ ᱛᱟᱦᱮᱸ ᱞᱮᱠᱷᱟᱱ ᱢᱟ ᱫᱚᱢᱮ ᱵᱮᱥ ᱞᱩᱜᱽᱲᱤ ᱠᱚ ᱥᱚᱵᱚᱫ ᱞᱟᱹᱜᱤᱫ ᱟᱨᱠᱤ᱾ ᱟᱨ ᱱᱚᱣᱟ ᱯᱟ ᱯᱩᱪᱷᱟᱹ ᱴᱟ ᱫᱚ ᱥᱮᱛᱟᱜ ᱥᱮᱛᱟᱜ ᱜᱮ ᱛᱟᱥᱮ ᱦᱚᱴᱚ ᱞᱮᱭ, ᱚᱱᱟ ᱫᱚ ᱯᱩᱨᱟᱹ ᱥᱤᱛᱩᱝ ᱛᱮ ᱨᱚᱦᱚᱲ ᱠᱷᱟᱴᱠᱷᱟᱴ ᱪᱟᱵᱟᱭᱮᱱᱟ᱾ ᱟᱨ ᱱᱤᱛᱚᱜ ᱚᱠᱟ ᱠᱚ ᱥᱚᱵᱚᱫ ᱟᱠᱟᱹᱧ, ᱚᱱᱟ ᱠᱚ ᱱᱤᱛᱚᱜ ᱛᱟᱥᱮ ᱞᱟᱹᱜᱤᱫ᱾ ᱟᱨ ᱡᱟᱹᱥᱛᱤ ᱜᱷᱟᱹᱲᱤᱡ ᱱᱚᱰᱮ ᱵᱚᱠ ᱵᱚᱠ ᱵᱟᱝ ᱫᱟᱲᱮᱭᱟᱹᱧ, ᱮᱛᱚ ᱥᱤᱛᱩᱝ ᱵᱩᱡᱷᱟᱹᱜ ᱠᱟᱱᱟ᱾ ᱛᱚ ᱯᱷᱚᱴᱟᱯᱷᱚᱴ ᱛᱟᱥᱮ ᱞᱟᱹᱜᱤᱫ, ᱛᱟᱨᱯᱚᱨ ᱚᱲᱟᱜ ᱥᱮᱱ ᱠᱟᱛᱮ ᱛᱟᱨᱯᱚᱨ ᱨᱚᱯᱚᱲ ᱠᱟᱹᱱᱟᱹᱧ ᱱᱟᱦᱟᱜ᱾ ᱱᱚᱜᱼᱚᱭ ᱢᱤᱫ ᱵᱟᱹᱞᱛᱤ ᱯᱩᱨᱟᱹ ᱡᱚᱵᱮ ᱠᱟᱹᱧ᱾ ᱮᱠᱪᱩᱭᱮᱞᱤ ᱱᱚᱣᱟ ᱨᱮ ᱡᱤᱢ ᱨᱮᱱᱟᱜ ᱡᱚᱛᱚ ᱫᱚᱛᱚ ᱯᱮᱱᱴ ᱠᱚ ᱥᱟᱯᱷᱟ ᱠᱟᱹᱧ ᱛᱮᱧ, ᱟᱨ ᱰᱮᱞᱤ ᱪᱟᱞᱟᱜ ᱜᱮᱭᱟᱞᱤᱧ ᱛᱚ, ᱢᱟᱱᱮ ᱰᱮᱞᱤ ᱰᱮᱞᱤ ᱥᱟᱯᱷᱟ ᱵᱟᱝ ᱦᱩᱭᱩᱜ ᱜᱮᱭᱟ᱾ ᱵᱟᱨᱭᱟ ᱥᱮᱴ ᱡᱚᱫᱤᱭᱳ ᱢᱮᱱᱟᱜ ᱛᱟᱹᱞᱤᱧᱟ, ᱛᱟᱦᱚᱸ ᱵᱷᱟᱹᱵᱤ ᱠᱟᱹᱧ ᱛᱮᱦᱮᱧ ᱯᱷᱟᱸᱠᱟ ᱜᱮᱭᱟᱹᱧ ᱛᱚ ᱛᱮᱦᱮᱧ ᱱᱚᱣᱟᱴᱟᱜ ᱥᱟᱯᱷᱟ ᱠᱟᱜ ᱞᱮᱜᱤᱧ᱾ ᱪᱚᱞᱚ ᱯᱷᱚᱴᱟᱯᱷᱚᱴ ᱛᱟᱥᱮ ᱞᱮᱜᱤᱧ᱾ ᱛᱚ ᱪᱷᱟᱫᱽ ᱠᱷᱚᱱᱟᱜ ᱨᱩᱣᱟᱹᱲ ᱮᱱᱟᱹᱧ ᱟᱨ ᱮᱛᱚ ᱢᱟᱱᱮ ᱥᱤᱛᱩᱝ ᱛᱟᱦᱮᱸ ᱞᱮᱱᱟ ᱡᱮ ᱛᱩᱯᱩ ᱠᱟᱛᱮ ᱥᱮᱱ ᱟᱠᱟᱱᱟᱹᱧ, ᱵᱟᱥ ᱚᱱᱟ ᱩᱫᱽᱜᱟᱹᱨ ᱨᱮ ᱟᱨ ᱢᱤᱫ ᱡᱟᱭᱜᱟ ᱛᱩᱯᱩᱭᱮᱱᱟᱹᱧ ᱵᱟᱞᱵᱟᱞ ᱟᱛᱮ ᱟᱨᱠᱤ᱾ ᱟᱨ ᱱᱚᱜᱼᱚᱭ ᱱᱤᱛᱚᱜ ᱱᱚᱰᱮ ᱞᱮᱯᱴᱚᱯ ᱩᱰᱩᱠ ᱠᱟᱹᱧ ᱱᱤᱛᱚᱜ ᱮᱰᱤᱴ ᱞᱟᱹᱜᱤᱫ᱾ ᱟᱨ ᱛᱮᱦᱮᱧ ᱮᱠᱴᱩ ᱞᱚᱜᱚᱱ ᱞᱚᱜᱚᱱ ᱜᱮ ᱮᱰᱤᱴ ᱟᱹᱧ ᱵᱷᱤᱰᱤᱭᱳ ᱠᱚ, ᱠᱟᱨᱚᱱ ᱛᱟᱨᱟᱥᱤᱧ ᱵᱮᱲᱟ ᱥᱳᱱᱟ ᱞᱚᱜᱚᱱ ᱜᱮ ᱨᱩᱣᱟᱹᱲᱟᱭ ᱱᱟᱦᱟᱜ ᱟᱨ ᱢᱟᱨᱠᱮᱴ ᱥᱮᱱ ᱨᱮᱱᱟᱜ ᱠᱟᱛᱷᱟ ᱢᱮᱱᱟᱜ ᱛᱟᱹᱞᱤᱧᱟ᱾ ᱠᱤᱪᱷᱩ ᱰᱟᱭᱮᱴ ᱨᱮᱱᱟᱜ ᱥᱟᱢᱟᱱ ᱠᱚᱜᱮ ᱪᱟᱵᱟ ᱟᱠᱟᱱᱟ, ᱡᱮᱢᱛᱤ ᱡᱤᱞ ᱠᱚ, ᱡᱤᱞ ᱠᱤ ᱵᱤᱞᱤ, ᱡᱤᱞ, ᱮᱯᱮᱞ, ᱱᱚᱣᱟ ᱠᱚ ᱪᱟᱵᱟ ᱤᱫᱤ ᱠᱟᱱᱟ᱾ ᱚᱱᱟ ᱠᱷᱟᱹᱛᱤᱨ ᱚᱱᱟ ᱠᱤᱨᱤᱧ ᱪᱟᱞᱟᱣ ᱦᱩᱭᱩᱜ ᱛᱟᱹᱞᱤᱧᱟ᱾ ᱛᱚ ᱚᱱᱟᱛᱮ ᱯᱷᱟᱴᱟᱯᱷᱟᱴ ᱮᱰᱤᱴ ᱮᱫ ᱟᱹᱧ᱾ ᱟᱨ ᱥᱮᱢ ᱛᱮ ᱪᱚᱸᱫᱟ ᱵᱟᱥᱟᱝ ᱨᱮᱱᱟᱜ ᱢᱟ ᱱᱤᱛᱚᱜ ᱪᱮᱫ ᱦᱚᱸ ᱚᱱᱠᱟ ᱵᱟᱹᱱᱩᱜᱼᱟ᱾ ᱟᱨ ᱱᱚᱣᱟ ᱰᱟᱭᱮᱴ ᱞᱮᱠᱷᱟᱱ ᱢᱤᱫᱴᱟᱝ ᱯᱞᱟᱥ ᱯᱚᱭᱮᱱᱴ ᱪᱮᱫ, ᱡᱟᱹᱥᱛᱤ ᱪᱚᱸᱫᱟ ᱨᱮᱱᱟᱜ ᱴᱮᱱᱥᱚᱱ ᱵᱟᱝ ᱛᱟᱦᱮᱱ ᱜᱮᱭᱟ᱾ ᱚᱱᱟ ᱫᱚ ᱡᱚᱛᱚ ᱛᱤᱠᱤ ᱤᱥᱤᱱ ᱟᱨ ᱚᱱᱟ ᱢᱤᱫ ᱡᱮᱠᱷᱟ ᱨᱮ ᱛᱤᱠᱤ ᱞᱮᱠᱷᱟᱱ ᱜᱮ ᱦᱩᱭᱱᱟ᱾ ᱟᱨ ᱚᱱᱠᱟ ᱪᱚᱸᱫᱟ ᱛᱮ 10 ᱛᱷᱮᱠᱮ 15 ᱢᱤᱱᱤᱴ ᱜᱟᱱ ᱜᱮ ᱴᱟᱭᱤᱢ ᱞᱟᱜᱟᱜ ᱜᱮᱭᱟ, ᱡᱟᱹᱥᱛᱤ ᱴᱟᱭᱤᱢ ᱵᱟᱝ ᱞᱟᱜᱟᱜ ᱜᱮᱭᱟ᱾ ᱚᱱᱟ ᱡᱚᱠᱷᱚᱱ ᱠᱟᱹᱢᱤ ᱥᱮᱱ ᱮᱱᱟ, ᱚᱱᱟ ᱴᱟᱭᱤᱢ ᱨᱮᱜᱮ ᱵᱮᱱᱟᱣ ᱞᱤᱧ ᱡᱷᱚᱛᱚ᱾ ᱛᱚ ᱤᱧ ᱞᱟᱹᱜᱤᱫ ᱦᱚᱸ ᱚᱱᱟ ᱠᱚᱜᱮ ᱢᱮᱱᱟᱜᱼᱟ ᱱᱟᱦᱟᱜ᱾ ᱛᱚ ᱱᱤᱛᱚᱜ ᱢᱮᱦᱱᱚᱛ ᱠᱟᱛᱮ ᱱᱤᱛᱚᱜ ᱫᱚ ᱟᱨ ᱵᱟᱝ ᱵᱮᱱᱟᱣ ᱦᱩᱭᱩᱜ ᱛᱤᱧ ᱠᱟᱱᱟ, ᱚᱱᱟ ᱛᱮᱜᱮ ᱦᱩᱭᱩᱜᱼᱟ᱾ ᱛᱚ ᱯᱷᱚᱴᱟᱯᱷᱚᱴ ᱮᱰᱤᱴ ᱞᱟᱹᱜᱤᱫ᱾ ᱟᱨ ᱛᱮᱦᱮᱧ ᱠᱟᱹᱴᱤᱡ ᱡᱳᱥ ᱧᱟᱢᱮᱧ, ᱢᱟᱱᱮ ᱛᱮᱦᱮᱧ ᱥᱮᱛᱟᱜ ᱠᱷᱚᱱ ᱜᱮ ᱵᱮᱥ ᱞᱮᱠᱟ ᱡᱟᱹᱯᱤᱫ ᱟᱠᱟᱹᱧ᱾ ᱟᱨ ᱛᱮᱦᱮᱧ ᱫᱚ ᱮᱠᱫᱚᱢ ᱢᱟᱱᱮ ᱯᱩᱨᱟᱹ ᱯᱷᱩᱨᱛᱤ ᱨᱮ ᱢᱮᱱᱟᱹᱧ, ᱯᱩᱨᱟᱹ ᱡᱳᱥ ᱨᱮ ᱢᱮᱱᱟᱹᱧ᱾ ᱱᱤᱛᱚᱜ ᱠᱳᱱᱳ ᱴᱮᱱᱥᱚᱱ, ᱢᱟᱱᱮ ᱛᱮᱦᱮᱧ ᱠᱳᱱᱳ ᱦᱟᱹᱥᱩ ᱢᱟᱹᱥᱩ ᱠᱚ ᱵᱟᱝ ᱵᱩᱡᱷᱟᱹᱜ ᱤᱧ ᱦᱚᱲᱢᱚ ᱨᱮ᱾ ᱟᱨ ᱵᱟᱝᱠᱷᱟᱱ ᱡᱤᱢ ᱠᱟᱛᱮ ᱨᱩᱣᱟᱹᱲ ᱯᱚᱨᱮ ᱫᱚ ᱮᱛᱚ ᱢᱟᱱᱮ ᱵᱚᱰᱤ ᱦᱟᱹᱥᱩᱧ ᱜᱮᱭᱟ ᱡᱮ ᱤᱧ ᱢᱟᱱᱮ ᱨᱚᱲ ᱨᱮᱱᱟᱜ ᱢᱟᱱᱮ ᱢᱩᱰ ᱨᱮᱦᱚᱸ ᱵᱟᱝ ᱛᱟᱦᱮᱱ ᱜᱤᱭᱟᱹᱧ ᱡᱮ ᱪᱮᱫ ᱞᱟᱹᱭᱟᱹᱧ ᱟᱯᱮ ᱥᱟᱞᱟᱜ, ᱪᱮᱫ ᱨᱚᱯᱚᱲᱟᱹᱧ᱾ ᱥᱚᱵ ᱥᱚᱢᱚᱭ ᱢᱚᱱᱮ ᱜᱮ ᱡᱮᱱᱚ ᱜᱤᱛᱤᱡ ᱨᱮᱜᱮ ᱛᱟᱦᱮᱸ ᱞᱟᱹᱜᱤᱫ, ᱵᱮᱥ ᱢᱟᱱᱮ ᱨᱮᱥᱴ ᱨᱮᱜᱮ ᱛᱟᱦᱮᱸ ᱞᱟᱹᱜᱤᱫ᱾ ᱟᱨ ᱦᱟᱱᱛᱮ ᱨᱮ ᱥᱳᱱᱟ, ᱩᱱᱤ ᱢᱟ ᱛᱟᱹᱦᱩ ᱟᱨᱚ, ᱤᱧ ᱢᱟ ᱛᱟᱦᱚᱸ ᱢᱟᱱᱮ ᱨᱮᱥᱴ ᱧᱟᱢ ᱜᱤᱭᱟᱹᱧ᱾ ᱡᱟ ᱚᱱᱟ 10ᱴᱟ 10:30ᱴᱟ ᱫᱷᱟᱹᱵᱤᱡ ᱜᱮ ᱟᱡᱟᱜ ᱪᱚᱸᱫᱟ ᱵᱟᱥᱟᱝ ᱠᱚ ᱠᱚᱨᱟᱭ ᱜᱤᱭᱟᱹᱧ᱾ ᱤᱧ ᱡᱤᱢ ᱠᱷᱚᱱ ᱦᱮᱡ ᱠᱟᱛᱮ ᱴᱳᱴᱟᱞᱤ ᱜᱮ ᱵᱟᱝ ᱨᱮᱥᱴ ᱦᱟᱛᱟᱭ ᱜᱤᱭᱟᱹᱧ, ᱮᱠᱫᱚᱢ ᱦᱮᱡ ᱥᱟᱶ ᱛᱟᱨᱟ ᱜᱮ ᱪᱚᱸᱫᱟ ᱵᱟᱥᱟᱝ ᱨᱮ ᱵᱚᱞᱚᱱ ᱜᱤᱭᱟᱹᱧ᱾ ᱢᱮᱱᱠᱷᱟᱱ ᱥᱳᱱᱟ ᱠᱟᱹᱢᱤ ᱥᱮᱱ ᱯᱚᱨᱮ ᱠᱷᱚᱱ ᱤᱧ ᱯᱩᱨᱟᱹ ᱨᱮᱥᱴ ᱴᱟᱭᱤᱢ ᱧᱟᱢ ᱜᱤᱭᱟᱹᱧ, ᱢᱮᱱᱠᱷᱟᱱ ᱥᱳᱱᱟ ᱦᱟᱱᱛᱮ ᱨᱮ ᱟᱵᱟᱨ ᱨᱮᱥᱴ ᱵᱟᱭ ᱧᱟᱢ ᱜᱮᱭᱟ, ᱯᱩᱨᱟᱹᱴᱟ ᱠᱟᱹᱢᱤ ᱦᱩᱭᱩᱜ ᱛᱟᱭ ᱜᱮᱭᱟ᱾ ᱟᱨ ᱟᱠᱚᱣᱟᱜ ᱠᱟᱹᱢᱤ ᱦᱚᱸ ᱚᱱᱠᱟ ᱫᱚ ᱫᱩᱲᱩᱵ ᱠᱟᱹᱢᱤ ᱫᱚ ᱵᱟᱝᱟ, ᱠᱟᱹᱴᱤᱡ ᱢᱟᱱᱮ ᱯᱷᱤᱡᱤᱠᱟᱞ ᱠᱟᱹᱢᱤ ᱛᱟᱦᱮᱱ ᱜᱮᱭᱟ᱾ ᱛᱚ ᱚᱱᱟ ᱠᱷᱟᱹᱛᱤᱨ ᱛᱮ ᱩᱱᱤ ᱦᱚᱸ ᱯᱩᱨᱟᱹ ᱞᱟᱸᱜᱟ ᱜᱮ ᱛᱟᱦᱮᱱ ᱜᱮᱭᱟ ᱵᱟᱱᱟ ᱦᱚᱲ ᱜᱮ᱾ ᱛᱚ ᱛᱮᱦᱮᱧ ᱠᱟᱹᱴᱤᱡ ᱪᱩᱞᱩᱝ ᱵᱨᱮᱠ ᱦᱟᱛᱟᱣ ᱠᱟᱜ ᱞᱤᱧ, ᱯᱩᱨᱟᱹ ᱜᱟᱯᱟ ᱟᱵᱟᱨ ᱥᱮᱱᱚᱜ ᱟᱹᱞᱤᱧ ᱦᱟᱸᱜ᱾ ᱛᱚ ᱪᱚᱞᱚ, ᱛᱮᱦᱮᱧ ᱪᱷᱩᱴᱤ ᱡᱚᱠᱷᱚᱱ ᱢᱮᱱᱟᱜ, ᱵᱮᱥ ᱞᱮᱠᱟ ᱠᱟᱹᱴᱤᱡ ᱤᱱᱡᱚᱭ ᱞᱮᱜᱮᱧ ᱟᱨ ᱮᱰᱤᱴ ᱞᱮᱜᱮᱧ᱾ ᱮᱱᱟᱝ ᱠᱷᱚᱱ ᱞᱮᱯᱴᱚᱯ ᱱᱤᱭᱮ ᱪᱷᱩᱴᱟᱹᱣ ᱠᱟᱹᱱᱟᱹᱧ, ᱪᱷᱩᱴᱟᱹᱣ ᱠᱟᱹᱱᱟᱹᱧ, ᱢᱟᱱᱮ ᱮᱠᱪᱩᱭᱮᱞᱤ ᱤᱧ ᱩᱱᱟᱹᱜᱴᱟ ᱵᱮᱥ ᱞᱮᱠᱟ ᱦᱚᱸ ᱵᱟᱝ ᱵᱟᱰᱟᱭ ᱜᱤᱭᱟᱹᱧ, ᱢᱟᱱᱮ ᱠᱤᱪᱷᱤ ᱞᱮᱯᱴᱚᱯ ᱨᱮᱱᱟᱜ ᱠᱟᱹᱢᱤ ᱠᱚ ᱠᱤ ᱯᱷᱳᱱ ᱨᱮᱱᱟᱜ ᱠᱟᱹᱢᱤ ᱠᱚ᱾ ᱛᱚ ᱤᱧ ᱢᱟᱱᱮ ᱴᱨᱟᱱᱥᱯᱷᱟᱨ ᱜᱮ ᱵᱟᱝ ᱫᱟᱲᱮᱭᱟᱜ ᱠᱟᱹᱱᱟᱹᱧ᱾ ᱱᱚᱣᱟ ᱡᱤᱢ ᱨᱮᱱᱟᱜ ᱵᱷᱤᱰᱤᱭᱳ ᱯᱮᱨᱮᱡ ᱪᱟᱵᱟ ᱟᱠᱟᱱᱟ᱾ ᱛᱚ ᱚᱱᱟ ᱵᱷᱤᱰᱤᱭᱳ ᱜᱮ ᱤᱧ ᱞᱮᱯᱴᱚᱯ ᱨᱮ ᱴᱨᱟᱱᱥᱯᱷᱟᱨ ᱞᱟᱹᱜᱤᱫ ᱛᱤᱱᱟᱹᱜ ᱡᱟᱭᱜᱟ ᱪᱮᱥᱴᱟ ᱠᱮᱜᱼᱟᱹᱧ, ᱠᱤᱱᱛᱩ ᱞᱮᱯᱴᱚᱯ ᱠᱷᱚᱱ ᱢᱟᱱᱮ ᱵᱟᱝ ᱦᱩᱭᱩᱜ ᱠᱟᱱᱟ᱾ ᱪᱮᱫᱟᱜ ᱪᱚᱝ ᱵᱟᱝ ᱵᱟᱰᱟᱭ, ᱚᱱᱟ ᱞᱮᱯᱴᱚᱯ ᱟᱜ ᱯᱨᱚᱵᱞᱮᱢ ᱦᱩᱭᱩᱜ ᱠᱟᱱᱟ ᱥᱮ ᱤᱧ ᱜᱮ ᱵᱟᱝ ᱫᱟᱲᱮᱭᱟᱜ ᱠᱟᱹᱱᱟᱹᱧ, ᱚᱱᱟ ᱫᱚ ᱵᱟᱝ ᱵᱩᱡᱽ ᱫᱟᱲᱮᱭᱟᱜ ᱠᱟᱹᱱᱟᱹᱧ᱾ ᱛᱚ ᱚᱱᱟ ᱵᱷᱤᱛᱨᱤ ᱨᱮ ᱨᱮᱸᱜᱮᱡ ᱠᱤᱫᱤᱧᱟ, ᱛᱚ ᱚᱱᱟ ᱠᱷᱟᱹᱛᱤᱨ ᱛᱮ ᱱᱤᱛᱚᱜ ᱱᱚᱜᱼᱚᱭ ᱡᱚᱢᱟᱜ ᱠᱚ ᱟᱹᱜᱩ ᱠᱟᱹᱧ, ᱥᱟᱶᱛᱮ ᱢᱤᱫᱴᱟᱝ ᱵᱤᱞᱤ ᱵᱷᱟᱡᱟ ᱟᱠᱟᱹᱧ, ᱢᱤᱫᱴᱟᱝ ᱫᱚ ᱵᱟᱝᱟ, ᱵᱟᱨᱭᱟ ᱵᱤᱞᱤ ᱨᱮᱱᱟᱜ ᱚᱱᱟ ᱯᱩᱸᱰ ᱚᱝᱥᱚᱴᱟ ᱜᱮ ᱢᱮᱥᱟ ᱠᱟᱹᱧ᱾ ᱮᱠᱪᱩᱭᱮᱞᱤ ᱟᱹᱞᱤᱧ ᱫᱚ ᱚᱱᱟ ᱥᱟᱥᱟᱝ ᱟᱜ ᱫᱚ ᱵᱟᱹᱞᱤᱧ ᱡᱚᱢᱮᱫ ᱞᱤᱧ᱾ ᱟᱨ ᱛᱤᱠᱤᱱ ᱨᱮᱱᱟᱜ ᱞᱟᱧᱪ ᱚᱠᱟ ᱛᱟᱦᱮᱸ ᱞᱮᱱᱟ, ᱚᱱᱟ ᱛᱮᱦᱮᱧ ᱪᱮᱫᱟᱜ ᱪᱚ ᱪᱮᱫᱟᱜ ᱤᱧ ᱡᱤᱞ ᱜᱮ ᱵᱟᱝ ᱡᱚᱢ ᱥᱟᱱᱟᱧ ᱠᱟᱱᱟ᱾ ᱛᱚ ᱚᱱᱟ ᱠᱷᱟᱹᱛᱤᱨ ᱛᱮ ᱚᱱᱟ ᱫᱚ ᱫᱚᱦᱚ ᱠᱟᱹᱧ, ᱚᱱᱟ ᱫᱚ ᱵᱟᱝ ᱡᱚᱢᱟᱹᱧ, ᱚᱱᱟ ᱟᱹᱭᱩᱵ ᱠᱚᱥᱮᱱ ᱡᱚᱢᱟᱹᱧ ᱱᱟᱦᱟᱜ, ᱵᱟᱠᱷᱟᱱ ᱥᱳᱱᱟ ᱡᱚᱢ ᱠᱷᱟᱱ ᱡᱚᱢᱟᱭ ᱱᱟᱦᱟᱜ᱾ ᱮᱠᱪᱩᱭᱮᱞᱤ ᱟᱹᱭᱩᱵ ᱦᱚᱸ ᱥᱤᱢᱤᱞᱟᱨ ᱚᱱᱠᱟ ᱴᱟᱭᱤᱯ ᱜᱮ ᱰᱟᱭᱮᱴ ᱢᱮᱱᱟᱜᱼᱟ ᱱᱟᱦᱟᱜ᱾ ᱛᱚ ᱟᱹᱭᱩᱵ ᱦᱚᱸ ᱚᱱᱟ ᱛᱮᱜᱮ ᱠᱟᱹᱢᱤ ᱪᱟᱹᱞᱩᱭᱟᱹᱧ, ᱢᱟᱱᱮ ᱵᱟᱝ ᱡᱚᱢ ᱥᱟᱱᱟᱧ ᱠᱟᱱᱟ, ᱪᱮᱫᱟᱜ ᱪᱚ ᱪᱮᱠᱟ ᱴᱟᱭᱤᱯ ᱪᱚ ᱢᱤᱫᱴᱟᱝ ᱵᱩᱡᱷᱟᱹᱣ ᱤᱧ᱾ ᱛᱚ ᱚᱱᱟ ᱠᱷᱟᱹᱛᱤᱨ ᱛᱮ ᱱᱤᱛᱚᱜ ᱱᱚᱣᱟ ᱮᱯᱮᱞ ᱥᱟᱶᱛᱮ ᱯᱤᱱᱟᱴ ᱵᱟᱴᱟᱨ ᱰᱮᱞᱤ ᱢᱟ ᱡᱚᱢ ᱜᱤᱧ, ᱥᱟᱶᱛᱮ ᱢᱤᱫᱴᱟᱝ, ᱥᱟᱶᱛᱮ ᱵᱤᱞᱤ ᱚᱢᱞᱮᱴ ᱦᱚᱸ ᱟᱹᱜᱩ ᱛᱟᱨᱟ ᱜᱮ᱾ ᱛᱚ ᱥᱟᱡ ᱥᱟᱯᱲᱟᱣ ᱠᱟᱛᱮ, ᱨᱮᱰᱤ ᱵᱟᱲᱟ ᱠᱟᱛᱮ ᱪᱷᱟᱫᱽ ᱥᱮᱱ ᱦᱮᱡ ᱠᱟᱹᱱᱟᱹᱧ, ᱮᱠᱪᱩᱭᱮᱞᱤ ᱞᱩᱜᱽᱲᱤ ᱠᱚ ᱦᱟᱹᱨ ᱞᱟᱹᱜᱤᱫ ᱜᱮ᱾ ᱟᱨ ᱱᱤᱛᱚᱜ ᱵᱟᱹᱞᱤᱧ ᱛᱟᱦᱮᱱᱟ ᱟᱹᱞᱤᱧ ᱱᱟᱦᱟᱜ, ᱱᱤᱛᱚᱜ ᱜᱮ ᱩᱰᱩᱠᱚᱜ ᱟᱹᱞᱤᱧ ᱱᱟᱦᱟᱜ ᱢᱟᱨᱠᱮᱴ ᱥᱮᱱ᱾ ᱚᱱᱟ ᱠᱷᱟᱹᱛᱤᱨ ᱛᱮ ᱞᱩᱜᱽᱲᱤ ᱠᱚ ᱦᱟᱹᱨ ᱠᱟᱛᱮ ᱛᱟᱨᱯᱚᱨᱮ ᱥᱮᱱᱚᱜ ᱟᱹᱧ᱾ ᱟᱨ ᱥᱳᱱᱟ ᱠᱚᱞ ᱞᱮᱫᱟᱭ, ᱠᱚᱞ ᱠᱟᱛᱮ ᱠᱩᱞᱤ ᱠᱤᱫᱤᱧᱟᱭ ᱡᱮ ᱟᱢ ᱫᱚ ᱛᱮᱦᱮᱧ ᱡᱤᱢ ᱪᱟᱞᱟᱜ ᱟᱢ ᱥᱮ ᱢᱟᱨᱠᱮᱴ ᱪᱟᱞᱟᱜ ᱜᱮ ᱟᱵᱚᱥᱥᱚᱠ? ᱛᱚ ᱤᱧ ᱞᱟᱹᱭ ᱠᱤᱧ ᱵᱟᱝᱟ, ᱢᱟᱨᱠᱮᱴ ᱜᱮ ᱥᱮᱱ ᱦᱩᱭᱩᱜ ᱛᱟᱹᱞᱤᱧᱟ, ᱢᱟᱨᱠᱮᱴ ᱜᱮ ᱢᱟᱱᱮ ᱛᱮᱦᱮᱧ ᱢᱟᱱᱮ ᱱᱮᱥᱮᱥᱟᱨᱤ ᱜᱮ ᱪᱟᱞᱟᱜ ᱜᱮ ᱦᱩᱭᱩᱜᱼᱟ᱾ ᱟᱨ ᱮᱭ ᱠᱟᱨᱚᱱ ᱛᱮ ᱡᱤᱢ ᱵᱟᱝ ᱪᱟᱞᱟᱜ ᱥᱟᱱᱟᱧ ᱠᱟᱱᱟ, ᱛᱮᱦᱮᱧ ᱡᱩᱫᱤ ᱱᱤᱛᱚᱜ ᱪᱟᱞᱟᱜ ᱟᱹᱧ ᱡᱤᱢ, ᱛᱚ ᱥᱳᱱᱟ ᱦᱮᱡ ᱦᱮᱡ ᱛᱮ ᱥᱤᱸᱜᱟᱹᱲ ᱵᱮᱲᱟ ᱵᱟᱡᱟᱜᱼᱟ ᱱᱟᱦᱟᱜ᱾ ᱛᱚ ᱦᱮᱡ ᱦᱮᱡ ᱛᱮ ᱵᱷᱟᱹᱵᱤ ᱠᱟᱜ ᱯᱮ, 7ᱴᱟ ᱜᱟᱱ ᱵᱟᱡᱟᱜᱼᱟ ᱱᱟᱦᱟᱜ, ᱢᱟᱱᱮ ᱪᱟᱞᱟᱣ ᱪᱟᱞᱟᱣ ᱛᱮ᱾ ᱦᱮᱡ ᱢᱟ ᱦᱚᱭᱛᱳ ᱱᱤᱛᱚᱜ ᱦᱮᱡ ᱞᱮᱠᱷᱟᱱ ᱦᱚᱸ ᱨᱮᱰᱤ ᱵᱟᱲᱟ ᱠᱟᱛᱮ ᱥᱮᱭ 7ᱴᱟ ᱜᱟᱱ ᱵᱟᱡᱟᱜᱼᱟ ᱱᱟᱦᱟᱜ, ᱱᱤᱛᱚᱜ ᱢᱟ 5ᱴᱟ ᱜᱟᱱ ᱵᱟᱡᱟᱜ ᱠᱟᱱᱟ᱾ ᱛᱚ ᱥᱮᱱ ᱯᱚᱨᱮ ᱛᱟᱨᱯᱚᱨ ᱮᱠᱥᱟᱨᱥᱟᱭᱤᱡᱽ ᱠᱚᱨᱟᱣ ᱠᱟᱛᱮ ᱦᱮᱡ ᱯᱚᱨᱮ ᱡᱚᱢ ᱵᱟᱲᱟ ᱠᱟᱛᱮ ᱡᱟᱹᱯᱤᱫ ᱠᱟᱛᱮ ᱢᱟᱱᱮ ᱞᱟᱸᱜᱟ ᱜᱮ ᱛᱟᱦᱮᱱᱟᱞᱤᱧ᱾ ᱟᱵᱟᱨ ᱜᱟᱯᱟ ᱮᱠᱫᱚᱢ ᱥᱮᱛᱟᱜ ᱵᱷᱳᱨ 5ᱴᱟ ᱠᱤ 5:30 ᱨᱮ ᱵᱮᱨᱮᱫ ᱦᱩᱭᱩᱜᱼᱟ, 6ᱴᱟ ᱠᱚ ᱥᱮᱱ ᱡᱤᱢ ᱥᱮᱱ ᱦᱩᱭᱩᱜᱼᱟ᱾ ᱛᱚ ᱢᱟᱱᱮ ᱡᱟᱹᱥᱛᱤ ᱴᱟᱭᱟᱨᱰ ᱪᱟᱵᱟᱜ ᱟᱹᱞᱤᱧ, ᱮᱢᱱᱤ ᱛᱮᱢᱟ ᱴᱟᱭᱟᱨᱰ ᱪᱟᱵᱟ ᱟᱠᱟᱱᱟᱞᱤᱧ᱾ ᱛᱚ ᱤᱧ ᱞᱟᱹᱭ ᱠᱤᱧ ᱢᱤᱫ ᱫᱤᱱ ᱨᱮᱥᱴ ᱧᱟᱢᱟ ᱠᱟᱹᱧ, ᱯᱷᱮᱨ ᱟᱵᱟᱨ ᱪᱟᱞᱟᱜ ᱤᱧ ᱛᱮᱦᱮᱧ᱾ ᱛᱚ ᱚᱱᱟ ᱠᱷᱟᱹᱛᱤᱨ ᱞᱟᱹᱭ ᱠᱤᱧ ᱵᱟᱝᱟ, ᱛᱮᱦᱮᱧ ᱫᱚ ᱡᱤᱢ ᱠᱚᱫᱚ ᱵᱟᱝᱟ, ᱛᱮᱦᱮᱧ ᱫᱚ ᱨᱮᱥᱴ ᱜᱮ ᱛᱟᱦᱮᱱᱟ, ᱛᱮᱦᱮᱧ ᱟᱢ ᱞᱚᱜᱚᱱ ᱦᱤᱡᱩᱜ ᱢᱮ, ᱢᱟᱨᱠᱮᱴ ᱥᱮᱱ ᱥᱮᱱ ᱦᱩᱭᱩᱜᱼᱟ ᱱᱟᱦᱟᱜ᱾ ᱟᱨ ᱟᱹᱰᱤ ᱜᱟᱱ ᱠᱤᱪᱷᱩ ᱞᱤᱥᱴ ᱨᱮ ᱚᱞ ᱟᱠᱟᱫ ᱤᱧ, ᱯᱩᱨᱟᱹ 10-12ᱴᱤ ᱟᱭᱴᱮᱢ ᱢᱮᱱᱟᱜᱼᱟ᱾ ᱛᱚ ᱛᱮᱦᱮᱧ ᱡᱩᱫᱤ ᱵᱟᱝ ᱠᱤᱨᱤᱧ ᱟᱹᱜᱩᱭᱤᱧ, ᱚᱱᱟ ᱯᱷᱮᱨ ᱟᱵᱟᱨ ᱜᱟᱯᱟ ᱪᱟᱞᱟᱜ ᱦᱩᱭᱩᱜᱼᱟ᱾ ᱛᱚ ᱛᱮᱦᱮᱧ ᱯᱷᱨᱤ ᱜᱮᱭᱟᱞᱤᱧ, ᱛᱚ ᱛᱮᱦᱮᱧ ᱥᱮᱱ ᱞᱮᱠᱷᱟᱱ ᱜᱮ ᱵᱮᱥᱴ ᱦᱩᱭᱩᱜᱼᱟ᱾ ᱟᱨ ᱨᱤᱞᱟᱭᱮᱱᱥ ᱦᱚᱸ ᱠᱟᱹᱴᱤᱡ ᱵᱚᱞᱚ ᱫᱚᱨᱠᱟᱨ, ᱵᱚᱞᱚᱱᱟᱞᱤᱧ ᱱᱟᱦᱟᱜ᱾ ᱩᱱ ᱦᱤᱞᱳᱜ ᱢᱟᱱᱮ ᱵᱟᱨ ᱫᱤᱱ ᱞᱟᱦᱟ ᱨᱤᱞᱟᱭᱮᱱᱥ ᱥᱮᱱ ᱞᱮᱱ ᱛᱟᱦᱮᱱᱟᱞᱤᱧ, ᱢᱮᱱᱠᱷᱟᱱ ᱮᱛᱚ ᱵᱷᱤᱲ ᱛᱟᱦᱮᱸ ᱞᱮᱱᱟ ᱡᱮ ᱵᱟᱹᱞᱤᱧ ᱦᱟᱛᱟᱣ ᱞᱮᱜᱼᱟ ᱞᱤᱧ᱾ ᱛᱚ ᱛᱮᱦᱮᱧ ᱵᱷᱟᱹᱵᱤ ᱤᱧ ᱨᱤᱞᱟᱭᱮᱱᱥ ᱨᱮ ᱵᱚᱞᱚᱱᱟᱹᱧ, ᱵᱟᱝᱠᱷᱟᱱ ᱨᱤᱞᱟᱭᱮᱱᱥ ᱥᱟᱢᱟᱝ ᱨᱮ ᱫᱚᱠᱟᱱ ᱢᱮᱱᱟᱜᱼᱟ, ᱚᱸᱰᱮ ᱠᱷᱚᱱ ᱜᱮ ᱟᱹᱜᱩᱭᱤᱧ ᱱᱟᱦᱟᱜ᱾ ᱛᱚ ᱱᱤᱛᱚᱜ ᱱᱚᱜᱼᱚᱭ ᱞᱩᱜᱽᱲᱤ ᱠᱚ ᱱᱤᱛᱚᱜ ᱦᱟᱹᱨᱟᱹᱧ ᱱᱟ, ᱦᱟᱹᱨ ᱠᱟᱛᱮ ᱛᱟᱨᱯᱚᱨ ᱥᱮᱱᱚᱜ ᱠᱟᱹᱱᱟᱹᱧ ᱱᱟᱦᱟᱜ ᱨᱩᱢ ᱛᱮ, ᱛᱟᱨᱯᱚᱨᱮ ᱥᱳᱱᱟ ᱦᱮᱡ ᱞᱮᱠᱷᱟᱱ ᱢᱤᱫ ᱥᱟᱶᱛᱮ ᱥᱮᱱᱚᱜ ᱟᱹᱞᱤᱧ ᱱᱟᱦᱟᱜ ᱢᱟᱨᱠᱮᱴ ᱥᱮᱱ᱾ ᱱᱚᱣᱟ ᱜᱮ ᱯᱷᱟᱭᱱᱟᱞ᱾ ᱛᱚ ᱱᱤᱛᱚᱜ ᱜᱮ ᱢᱟᱨᱠᱮᱴ ᱠᱷᱚᱱ ᱨᱩᱢ ᱛᱮ ᱥᱮᱴᱮᱨ ᱦᱩᱭ ᱱᱟᱞᱤᱧ ᱟᱨ ᱪᱮᱫ ᱪᱮᱫ ᱥᱚᱯᱤᱝ ᱠᱟᱜᱼᱟ ᱞᱤᱧ ᱠᱟᱹᱴᱤᱡ ᱠᱟᱹᱴᱤᱡ ᱫᱮᱠᱷᱟᱭ ᱯᱮᱭᱟᱹᱧ᱾ ᱮᱠᱪᱩᱭᱮᱞᱤ ᱚᱱᱟ ᱴᱟᱭᱤᱢ ᱨᱮ ᱮᱛᱚ ᱵᱮᱥᱛᱚ ᱛᱟᱦᱮᱸ ᱞᱮᱱᱟᱞᱤᱧ ᱟᱨ ᱱᱮᱛᱟᱨ ᱫᱤᱱ ᱨᱤᱞᱟᱭᱮᱱᱥ ᱨᱮ ᱵᱷᱤᱰᱤᱭᱳ ᱵᱮᱱᱟᱣ ᱦᱚᱸ ᱟᱹᱰᱤ ᱨᱤᱠᱥ, ᱢᱟᱱᱮ ᱠᱟᱹᱴᱤᱡ ᱨᱚᱦᱮᱫ ᱵᱟᱲᱟᱭ ᱜᱮᱭᱟ ᱠᱚ ᱛᱚ, ᱚᱱᱟ ᱠᱷᱟᱹᱛᱤᱨ ᱚᱠᱚᱭ ᱵᱷᱤᱰᱤᱭᱳ ᱠᱟᱛᱮ ᱨᱚᱦᱮᱫ ᱡᱚᱢᱟ᱾ ᱚᱱᱟᱛᱮ ᱨᱤᱞᱟᱭᱮᱱᱥ ᱨᱮᱢᱟ ᱵᱟᱹᱞᱤᱧ ᱠᱚᱨᱟᱣ ᱞᱮᱜᱼᱟ ᱞᱤᱧ ᱟᱨ ᱱᱚᱱᱛᱮ ᱨᱮᱢᱟ ᱧᱩᱛ ᱤᱫᱤ ᱠᱟᱱ ᱛᱟᱦᱮᱸᱫ, ᱚᱱᱟ ᱠᱷᱟᱹᱛᱤᱨ ᱛᱮ ᱨᱟᱥᱛᱟ ᱨᱮ ᱵᱟᱹᱞᱤᱧ ᱠᱚᱨᱟᱣ ᱠᱟᱫᱟ ᱫᱚᱠᱟᱱ ᱨᱮ᱾ ᱟᱨ ᱰᱟᱭᱮᱴ ᱦᱚᱲ ᱰᱟᱭᱮᱴ, ᱢᱟᱱᱮ ᱟᱯᱮᱭᱤᱡ ᱰᱟᱭᱮᱴ ᱵᱟᱹᱵᱩ ᱟᱹᱜᱩ ᱠᱟᱫ ᱱᱤᱢᱠᱤ, ᱣᱟᱣ, ᱰᱟᱭᱮᱴ ᱨᱮ᱾ ᱚᱱᱟ ᱫᱚ ᱤᱧ ᱞᱟᱹᱜᱤᱫ ᱫᱚ ᱵᱟᱝᱟ᱾ ᱟᱫᱚ ᱧᱮᱞ ᱛᱟᱵᱚᱱ ᱯᱮ᱾ ᱱᱚᱭ, ᱱᱚᱣᱟ ᱫᱚ ᱟᱪᱪᱷᱟ, ᱟᱢ ᱵᱟᱝ ᱡᱚᱢᱟᱢ ᱛᱚ? ᱵᱟᱝ, ᱵᱟᱝ, ᱞᱟᱹᱭ ᱢᱮ ᱠᱷᱟᱹᱞᱤ᱾ ᱱᱚᱣᱟ ᱪᱮᱫ ᱞᱟᱹᱭ ᱜᱮᱭᱟ ᱠᱚ? ᱵᱤᱥᱠᱤᱴ? ᱟᱞᱮ ᱫᱚ ᱱᱚᱛᱮ ᱵᱚᱨᱯᱷᱤ ᱞᱟᱹᱭ ᱜᱮᱭᱟ ᱠᱚ᱾ ᱵᱚᱨᱯᱷᱤ ᱵᱤᱥᱠᱤᱴ᱾ ᱱᱚᱣᱟ ᱪᱟ ᱥᱟᱞᱟᱜ ᱡᱮ ᱚᱠᱟ ᱠᱷᱟᱥᱛᱟ ᱠᱷᱟᱥᱛᱟ ᱟᱹᱰᱤ ᱪᱚᱨᱚᱠ ᱵᱩᱡᱷᱟᱹᱜ ᱜᱮᱭᱟ, ᱚᱱᱟ ᱵᱤᱥᱠᱤᱴ᱾ ᱩᱱᱤ ᱫᱚ ᱵᱟᱭ ᱡᱚᱢᱟ, ᱚᱱᱟ ᱠᱚᱫᱚ ᱤᱧᱟᱜ ᱡᱚᱛᱚ᱾ ᱟᱨ ᱯᱷᱟᱭᱱᱟᱞᱤ ᱧᱮᱞ ᱛᱟᱵᱚᱱ ᱯᱮ, 500 ᱵᱮᱱᱟᱣ ᱠᱟᱛᱮ ᱟᱹᱜᱩ ᱠᱟᱭ ᱢᱤᱠᱥᱪᱟᱨ, ᱡᱷᱚᱛᱚ ᱠᱤᱪᱷᱩ ᱢᱮᱥᱟ ᱢᱮᱥᱤ ᱠᱟᱛᱮ ᱱᱚᱣᱟ ᱵᱮᱱᱟᱣ ᱠᱟᱛᱮ ᱟᱹᱜᱩ ᱠᱟᱭ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱞᱮᱵᱮᱞ ᱛᱮ ᱰᱟᱭᱮᱴ ᱪᱟᱹᱞᱩᱜ ᱠᱟᱱᱟ᱾ ᱟᱨ ᱱᱚᱣᱟ ᱫᱚ ᱤᱧᱟᱹᱜ ᱰᱟᱭᱮᱴ ᱥᱟᱢᱟᱱ ᱠᱟᱱᱟ᱾ ᱟᱦᱟ ᱦᱟ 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 ᱦᱟ᱾ ᱟᱯᱮ ᱫᱮᱠᱷᱟᱭ ᱯᱮ᱾ ᱱᱚᱜᱼᱚᱭ ᱦᱮᱞᱫᱤ, ᱮᱠᱫᱚᱢ ᱯᱷᱤᱴ ᱞᱟᱹᱜᱤᱫ ᱱᱚᱣᱟ ᱫᱚᱨᱠᱟᱨ᱾ ᱵᱮᱥ ᱜᱮᱭᱟ ᱥᱮ? ᱦᱳᱭ, ᱮᱠᱫᱚᱢ ᱯᱷᱨᱮᱥ ᱜᱮᱭᱟ, ᱴᱟᱭᱤᱴ ᱴᱟᱭᱤᱴ ᱜᱮᱭᱟ᱾ ᱛᱤᱱᱟᱹᱜ ᱠᱟᱛᱮ ᱠᱤᱞᱳ ᱦᱟᱛᱟᱣ ᱠᱮᱭᱟ ᱠᱚ? 260᱾ ᱵᱟᱯ ᱨᱮ, 260 ᱠᱟᱛᱮ 1 ᱠᱤᱞᱳ ᱟᱹᱜᱩ ᱠᱟᱢ᱾ ᱦᱮᱸ᱾ 260 ᱴᱟᱠᱟ ᱠᱤᱞᱳ, ᱪᱮᱫ ᱟᱨ ᱰᱟᱭᱮᱴ ᱟᱵᱚᱱ ᱢᱟᱥᱮ? ᱚᱨ ᱛᱷᱮᱠᱮ ᱵᱮᱴᱟᱨ ᱵᱟᱥᱠᱮ ᱫᱟᱠᱟ ᱨᱚᱠᱚᱡ ᱩᱛᱩ ᱡᱚᱢ ᱦᱚᱸ ᱡᱚᱢ, ᱰᱟᱭᱮᱴ ᱱᱟ ᱢᱟᱭᱮᱴ ᱱᱟ᱾ ᱩᱱᱟᱹᱜ ᱠᱷᱚᱨᱪᱟ ᱠᱟᱛᱮ ᱚᱠᱚᱭ ᱰᱟᱭᱮᱴᱟ ᱢᱟᱥᱮ? ᱟᱨ ᱥᱟᱶᱛᱮ ᱱᱚᱜᱼᱚᱭ ᱥᱚᱵ ᱛᱷᱮᱠᱮ ᱥᱚᱥᱛᱟ ᱥᱚᱵᱡᱤ ᱛᱮᱦᱮᱧ ᱵᱩᱡᱷᱟᱹᱣ ᱠᱮᱜ ᱦᱳᱭ᱾ 40 ᱴᱟᱠᱟ ᱠᱤᱞᱳ᱾ ᱟᱨ ᱥᱚᱵ ᱛᱷᱮᱠᱮ ᱢᱮᱦᱮᱝᱜᱟ ᱥᱚᱵᱡᱤ, ᱱᱚᱣᱟ ᱫᱚ ᱥᱳᱱᱟ ᱨᱮᱴ ᱛᱮ ᱟᱹᱜᱩ ᱠᱟᱜ ᱞᱤᱧ, ᱱᱚᱜᱼᱚᱭ ᱧᱮᱞ ᱫᱟᱲᱮᱭᱟᱜ ᱠᱟᱱᱟ ᱯᱮ, 120 ᱴᱟᱠᱟ ᱠᱤᱞᱳ ᱠᱟᱛᱮ ᱞᱟᱹᱭᱮᱫ ᱛᱟᱦᱮᱱᱮ, ᱠᱤᱱᱛᱩ ᱵᱟᱨᱜᱮᱱᱤᱝ ᱵᱟᱹᱵᱩ ᱥᱮᱱ ᱞᱮᱱᱟ ᱤᱧ ᱥᱟᱞᱟᱜ, ᱟᱹᱰᱤ ᱪᱚᱨᱚᱠ ᱵᱟᱨᱜᱮᱱᱤᱝ ᱵᱟᱰᱟᱭ ᱜᱮᱭᱟ, ᱛᱚ 100 ᱴᱟᱠᱟ ᱠᱤᱞᱳ ᱛᱮ ᱟᱹᱜᱩ ᱠᱟᱜ᱾ ᱛᱚ ᱱᱚᱣᱟ ᱨᱮᱱᱟᱜ ᱟᱫᱷᱟ ᱟᱫᱷᱟ ᱠᱟᱛᱮ ᱡᱚᱢ ᱦᱩᱭᱩᱜᱼᱟ᱾ ᱱᱚᱣᱟ ᱜᱮ ᱢᱟᱱᱮ ᱢᱤᱫ ᱪᱟᱸᱫᱚ ᱪᱟᱹᱞᱩ ᱦᱩᱭᱩᱜᱼᱟ, 1 ᱠᱤᱞᱳ ᱟᱹᱜᱩ ᱠᱟᱜ᱾ ᱟᱨ ᱥᱟᱶᱛᱮ ᱨᱤᱞᱟᱭᱮᱱᱥ ᱨᱮ ᱵᱚᱞᱚ ᱞᱮᱱᱟᱞᱤᱧ, ᱚᱸᱰᱮ ᱠᱷᱚᱱ ᱢᱤᱫᱴᱟᱝ ᱠᱮᱪᱟᱯ ᱟᱹᱜᱩ ᱠᱟᱜ ᱞᱤᱧ, ᱱᱚᱣᱟ ᱢᱟ ᱟᱹᱞᱤᱧᱟᱜ ᱰᱟᱭᱮᱴ ᱨᱮ ᱫᱚᱨᱠᱟᱨᱚᱜ ᱠᱟᱱᱟ, ᱛᱚ ᱱᱚᱣᱟ ᱟᱹᱜᱩ ᱠᱟᱜ ᱞᱤᱧ᱾ ᱟᱨ ᱪᱮᱫ ᱟᱹᱜᱩ ᱠᱟᱜ? ᱚ, ᱢᱤᱫᱴᱟᱝ ᱛᱚᱣᱟ, ᱰᱮᱞᱤ ᱱᱮᱛᱟᱨ ᱫᱤᱱ ᱛᱚᱣᱟ ᱧᱩ ᱦᱩᱭᱩᱜ ᱠᱟᱱᱟ᱾ ᱟᱨ ᱱᱚᱣᱟ ᱢᱤᱫᱴᱟᱝ ᱫᱚᱦᱤ, ᱱᱚᱣᱟ ᱦᱚᱸ ᱰᱮᱞᱤ ᱛᱤᱠᱤᱱ ᱵᱮᱲᱟ ᱟᱹᱭᱩᱵ ᱵᱮᱲᱟ ᱱᱚᱣᱟ ᱦᱚᱸ ᱟᱹᱞᱤᱧᱟᱜ ᱢᱤᱞ ᱨᱮ ᱛᱟᱦᱮᱱ ᱠᱟᱱᱟ᱾ ᱟᱨ ᱱᱚᱣᱟ ᱫᱚ ᱪᱤᱠᱮᱱ ᱢᱮᱱᱟᱜᱼᱟ, ᱱᱚᱣᱟ ᱵᱷᱤᱛᱤᱨ ᱨᱮ ᱱᱚᱣᱟ ᱦᱚᱸ ᱞᱟᱜᱟᱜᱼᱟ᱾ ᱵᱟᱥ, ᱤᱱᱟᱹᱜᱮ᱾ ᱱᱚᱣᱟ ᱜᱮ ᱛᱟᱦᱮᱸ ᱞᱮᱱᱟ ᱛᱮᱦᱮᱧᱟᱜ ᱥᱚᱯᱤᱝ᱾ ᱢᱟᱲᱟᱝ ᱫᱚ ᱪᱟᱞᱟᱜ ᱛᱟᱦᱮᱱᱤᱧ᱾ 1000 ᱴᱟᱠᱟ ᱱᱚᱰᱮ ᱜᱮ ᱪᱟᱵᱟ ᱟᱹᱜᱩ᱾ 1000? ᱤᱧ 2000 ᱴᱟᱠᱟ ᱤᱫᱤ ᱞᱤᱧ, ᱯᱩᱨᱟᱹ ᱪᱟᱵᱟᱭᱮᱱᱟ᱾ ᱤ ᱵᱷᱟᱭ᱾ ᱦᱮᱸ, ᱩᱱᱤ ᱞᱟᱹᱭ 1000 ᱴᱟᱠᱟ, 1000 ᱴᱟᱠᱟ ᱪᱮᱛᱟᱱ ᱨᱮ ᱢᱟᱱᱮ ᱱᱚᱰᱮ ᱥᱟᱢᱟᱱ ᱢᱮᱱᱟᱜᱼᱟ᱾ ᱟᱨ ᱵᱤᱞᱤ? ᱳᱦᱳ, ᱟᱵᱟᱨ ᱵᱤᱞᱤ, ᱱᱚᱜᱼᱚᱭ ᱵᱤᱞᱤ᱾ ᱱᱚᱜᱼᱚᱭ ᱵᱤᱞᱤ ᱵᱟᱨᱭᱟ ᱴᱨᱮ ᱟᱹᱜᱩ ᱠᱟᱜ ᱞᱤᱧ᱾ ᱱᱚᱣᱟ ᱵᱤᱞᱤ ᱦᱚᱸ 150 ᱴᱟᱠᱟ ᱠᱟᱛᱮ ᱢᱤᱫᱴᱟᱝ ᱴᱨᱮ ᱧᱩᱨ ᱮᱱᱟ᱾ 150 ᱴᱟᱠᱟ, 160 ᱴᱟᱠᱟ, 200 ᱴᱟᱠᱟ ᱱᱚᱝᱠᱟ ᱛᱟᱦᱮᱱ ᱜᱮᱭᱟ, ᱢᱮᱱᱠᱷᱟᱱ ᱥᱚᱵ ᱛᱷᱮᱠᱮ ᱠᱚᱢ ᱵᱟᱞᱟ 125 ᱴᱟᱠᱟ ᱵᱟᱞᱟ ᱵᱟᱨᱭᱟ ᱴᱨᱮ ᱟᱹᱜᱩ ᱠᱟᱜ ᱞᱤᱧ᱾ ᱛᱚ ᱦᱳᱭ, ᱱᱚᱣᱟ ᱠᱚᱜᱮ ᱱᱤᱛᱚᱜ ᱜᱩᱪᱷᱟᱹᱣ ᱵᱟᱲᱟ ᱠᱟᱛᱮ ᱫᱚᱦᱚᱭᱟᱞᱤᱧ ᱱᱟ, ᱛᱟᱨᱯᱚᱨᱮ ᱡᱚᱢ ᱦᱩᱭᱩᱜᱼᱟ᱾ ᱛᱮᱦᱮᱧᱟᱜ ᱡᱚᱢᱟᱜ ᱦᱚᱸ ᱱᱚᱝᱠᱟ ᱪᱮᱫ ᱫᱚ ᱵᱟᱝᱟ, ᱥᱤᱢᱯᱮᱞ ᱰᱟᱭᱮᱴ᱾ ᱛᱟᱨᱯᱚᱨ ᱛᱚᱣᱟ ᱠᱚ ᱧᱩ ᱵᱟᱲᱟ ᱠᱟᱛᱮ ᱛᱟᱨᱯᱚᱨᱮ ᱡᱟᱹᱯᱤᱫᱟᱞᱤᱧ ᱟᱨ ᱤᱥᱠᱤᱨᱟᱢᱟᱹᱧ᱾ ᱦᱳᱭ, ᱦᱳᱭ, ᱛᱮᱦᱮᱧ ᱫᱚ᱾ ᱟᱨ ᱩᱱᱤ ᱠᱟᱹᱴᱤᱡ ᱛᱟᱞᱟᱨᱮ ᱥᱠᱤᱯ ᱟᱹᱧ ᱦᱟᱸᱜ, ᱛᱟᱨᱯᱚᱨ ᱡᱟᱹᱯᱤᱫ ᱟᱹᱞᱤᱧ ᱦᱟᱸᱜ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱭᱟ ᱞᱤᱧ ᱛᱮᱦᱮᱧᱟᱜ ᱵᱷᱤᱰᱤᱭᱳ᱾ ᱟᱨ ᱛᱮᱦᱮᱧᱟᱜ ᱵᱷᱤᱰᱤᱭᱳ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮ ᱟᱹᱰᱤ ᱢᱟᱱᱮ ᱡᱳᱥ ᱛᱟᱦᱮᱸ ᱞᱮᱱᱟ, ᱜᱟᱯᱟ ᱠᱷᱚᱱ ᱵᱟᱝ ᱞᱟᱹᱭ ᱫᱟᱲᱮᱭᱟᱜ ᱠᱟᱹᱱᱟᱹᱧ ᱛᱤᱱᱟᱹᱜ ᱴᱟ ᱡᱳᱥ ᱟᱛᱮ ᱦᱮᱡ ᱫᱟᱲᱮᱭᱟᱜ ᱟᱹᱧ ᱥᱮ ᱵᱟᱝᱟ᱾ ᱛᱚ ᱪᱚᱞᱚ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ ᱜᱟᱯᱟ ᱠᱷᱚᱱ᱾ ᱴᱟᱴᱟ, ᱵᱟᱭ ᱵᱟᱭ᱾ ᱞᱟᱹᱭ ᱢᱮ ᱥᱟᱹᱜᱩᱱ ᱧᱤᱫᱟᱹ᱾ ᱥᱟᱹᱜᱩᱱ ᱧᱤᱫᱟᱹ ᱞᱟᱹᱭ ᱢᱮ᱾ ᱥᱟᱹᱜᱩᱱ ᱧᱤᱫᱟᱹ᱾ ᱱᱤᱛᱚᱜ ᱱᱚᱣᱟ ᱨᱮ ᱥᱟᱹᱜᱩᱱ ᱧᱤᱫᱟᱹ ᱠᱚᱨᱟᱭ ᱱᱟᱦᱟᱜ ᱤᱧ ᱡᱟ ᱵᱩᱡᱷᱟᱹᱜ ᱟᱹᱧ, ᱢᱮᱱᱠᱷᱟᱱ ᱤᱧ ᱫᱚ ᱵᱟᱝ ᱡᱚᱢᱟᱹᱧ᱾ ᱱᱚᱣᱟ ᱠᱚᱫᱚ ᱥᱳᱱᱟ ᱜᱮ ᱡᱚᱢᱟᱭ᱾ ᱚᱱᱟ ᱫᱚ ᱠᱮᱢᱮᱨᱟ ᱵᱤᱦᱟᱭᱤᱱᱰ ᱨᱮᱫᱚ ᱧᱮᱞ ᱧᱟᱢᱟ ᱯᱮ, ᱵᱟᱯᱮ ᱧᱮᱞ ᱧᱟᱢᱟ ᱯᱮ ᱱᱟᱦᱟᱜ᱾ ᱛᱚ ᱪᱚᱞᱚ, ᱴᱟᱴᱟ᱾